ᱥᱮᱛᱟᱜ ᱨᱮᱱᱟᱜ ᱡᱚᱜ ᱡᱷᱟᱲ ᱱᱤᱛᱚᱜ ᱫᱚ ᱪᱷᱩᱴᱟᱹᱣ ᱵᱟᱲᱟ ᱦᱩᱭ ᱠᱟᱱᱟ᱾ ᱟᱨ ᱟᱵᱚ ᱠᱩᱲᱤ ᱦᱚᱯᱚᱱ ᱢᱟ ᱥᱮᱛᱟᱜ ᱵᱮᱨᱮᱫ ᱛᱚᱨᱟ ᱢᱟ ᱱᱤᱭᱟᱹ ᱠᱚᱜᱮ ᱛᱟᱵᱚᱱ ᱠᱟᱹᱢᱤ ᱢᱟ᱾ ᱟᱨ ᱱᱚᱛᱮ ᱨᱮ ᱤᱧ ᱡᱚᱜ ᱡᱷᱟᱲᱤᱧ ᱪᱷᱩᱴᱟᱹᱣ ᱠᱟᱱᱟ, ᱟᱨ ᱦᱟᱱᱛᱮ ᱨᱮ ᱵᱟᱵᱟ ᱟᱲᱟᱜ ᱮ ᱥᱟᱞᱟᱭᱤᱧ ᱠᱟᱱᱟ᱾ ᱦᱚᱸ, ᱞᱚᱜᱚᱱ ᱞᱚᱜᱚᱱ ᱡᱚᱢ ᱪᱟᱵᱟ᱾ ᱦᱚᱸ, ᱚᱱᱠᱟ᱾ ᱦᱚᱸ, ᱜᱩᱰ ᱜᱟᱨᱞ᱾ ᱚᱱᱟ ᱫᱚ ᱜᱟᱡᱚᱨ ᱠᱟᱱᱟ, ᱡᱚᱢ ᱢᱮ᱾ ᱯᱤᱴᱷᱟᱹ ᱨᱮ ᱜᱟᱡᱚᱨ ᱢᱮᱱᱟᱜᱼᱟ᱾ ᱡᱚᱢ ᱢᱮ, ᱡᱚᱢ ᱢᱮ᱾ ᱟᱢ ᱜᱟᱡᱚᱨ ᱟᱞᱚ ᱪᱷᱟᱰᱟ ᱜᱤᱰᱤ, ᱵᱮᱥᱟ, ᱡᱚᱢ ᱞᱮᱠᱷᱟᱱ ᱵᱮᱥᱟ᱾ ᱤᱧ ᱫᱚ ᱜᱩᱰ ᱜᱟᱨᱞ ᱵᱟᱝ, ᱟᱢ ᱜᱩᱰ ᱜᱟᱨᱞ ᱠᱟᱱᱟᱢ, ᱟᱢ ᱠᱟᱛᱷᱟ ᱟᱸᱡᱚᱢᱮᱫ ᱫᱚᱢ᱾ ᱤᱧ ᱜᱩᱰ ᱜᱟᱨᱞ ᱠᱟᱹᱱᱟᱹᱧ? ᱵᱟᱝ, ᱟᱢ ᱜᱩᱰ ᱜᱟᱨᱞ ᱠᱟᱱᱟᱢ᱾ ᱦᱚᱸ, ᱤᱧ ᱦᱚᱸ ᱜᱩᱰ ᱜᱟᱨᱞ ᱟᱨ ᱟᱢ ᱦᱚᱸ ᱜᱩᱰ ᱜᱟᱨᱞ, ᱦᱮᱸ? ᱦᱚᱸ᱾ ᱵᱟᱵᱟ ᱦᱚᱸ ᱜᱩᱰ ᱜᱟᱨᱞ᱾ ᱵᱟᱝᱜᱮ, ᱵᱟᱵᱟ ᱫᱚ ᱜᱩᱰ ᱵᱚᱭ᱾ ᱜᱩᱰ ᱵᱚᱭ᱾ ᱜᱩᱰ ᱵᱚᱭ᱾ ᱵᱟᱵᱟ ᱫᱚᱭ ᱵᱚᱭ ᱠᱟᱱᱟᱭ ᱥᱮ? ᱟᱞᱟᱝ ᱫᱚ ᱜᱟᱨᱞ, ᱦᱳᱭ᱾ ᱛᱚ ᱪᱚᱞᱚ, ᱫᱟᱠᱟ ᱩᱛᱩ ᱢᱟ ᱤᱥᱤᱱ ᱦᱩᱭ ᱠᱟᱱᱟ, ᱵᱤᱴᱤ ᱟᱭᱳ ᱵᱟᱵᱟ ᱜᱮᱵᱚᱱ ᱮᱢ ᱩᱛᱟᱹᱨᱟᱭ ᱜᱮ᱾ ᱩᱛᱩ ᱠᱟᱹᱡ ᱞᱟᱹᱭ ᱟᱠᱚ ᱢᱮ ᱪᱮᱫ ᱪᱮᱫ ᱠᱚ᱾ ᱱᱚᱣᱟ ᱫᱚ ᱦᱩᱭᱩᱜ ᱠᱟᱱᱟ ᱪᱮᱫ ᱟᱲᱟᱜ ᱠᱚ ᱞᱟᱹᱭᱟ? ᱟᱲᱟᱜ, ᱜᱟᱹᱱᱫᱷᱟᱹᱨᱤ ᱟᱲᱟᱜ᱾ ᱜᱟᱹᱱᱫᱷᱟᱹᱨᱤ ᱟᱲᱟᱜ᱾ ᱱᱚᱣᱟ ᱫᱚ ᱦᱩᱭᱩᱜ ᱠᱟᱱᱟ ᱱᱟᱣᱟ ᱟᱭᱴᱮᱢ᱾ ᱪᱮᱫ ᱮᱢ ᱵᱮᱱᱟᱣ ᱟᱠᱟᱫ? ᱚᱱᱟ ᱪᱮᱫ ᱮᱢ ᱞᱟᱹᱭᱟ? ᱠᱚᱞᱚᱨᱟ ᱠᱟᱱᱟ, ᱵᱟᱢ ᱴᱷᱤᱠᱟᱹᱭᱮᱫ ᱛᱮ? ᱦᱳᱭ, ᱠᱚᱞᱚᱨᱟ ᱨᱮᱱᱟᱜ ᱪᱮᱫ ᱱᱚᱣᱟ ᱫᱚ? ᱵᱷᱩᱡᱤᱭᱟ᱾ ᱠᱚᱞᱚᱨᱟ ᱵᱷᱩᱡᱤᱭᱟ᱾ ᱟᱞᱩ ᱵᱷᱩᱡᱤᱭᱟ᱾ ᱟᱞᱩ ᱵᱷᱩᱡᱤᱭᱟ᱾ ᱫᱟᱹᱞ᱾ ᱦᱩᱭᱩᱜ ᱠᱟᱱᱟ ᱫᱟᱹᱞ, ᱢᱤᱠᱥ ᱫᱟᱹᱞ᱾ ବାସ୍, ଏତିକି ଆଜିର ଖାନା, ᱛᱮᱦᱮᱧᱟᱜ ᱠᱷᱟᱱᱟ᱾ ᱟᱢ ᱡᱚᱢ ᱢᱮ, ᱤᱧ ᱫᱚ ᱛᱟᱞᱟᱝ ᱚᱱᱛᱮᱧ ᱪᱟᱞᱟᱣ ᱞᱮᱱ᱾ ᱵᱤᱴᱤ ᱟᱡ ᱵᱟᱵᱟ ᱫᱚ ᱫᱟᱠᱟ ᱟᱨ ᱤᱧ ᱠᱷᱟᱱ ᱫᱚ ᱯᱤᱴᱷᱟᱹᱧ ᱡᱚᱢ ᱞᱟᱹᱜᱤᱫ᱾ ᱟᱡ ᱵᱟᱭ ᱡᱚᱢᱟ, ᱟᱡ ᱫᱚ ᱡᱟᱦᱟᱸ ᱨᱮᱦᱚᱸ ᱟᱡ ᱫᱚ ᱫᱟᱠᱟ ᱫᱚᱨᱠᱟᱨ ᱛᱟᱭ᱾ ᱦᱮᱸ ᱥᱮ ᱵᱟᱝ? ᱫᱟᱠᱟ ᱜᱮ ᱢᱮᱱ, ᱯᱤᱴᱷᱟᱹ ᱠᱚ᱾ ᱤᱧ ᱫᱚ ᱡᱚᱛᱚᱱᱟᱜ ᱤᱧ ᱪᱚᱲᱟ ᱟᱠᱟᱫ ᱛᱟᱵᱚᱱᱟ, ᱥᱚᱨᱵᱚᱜᱨᱟᱥᱤ ᱧᱚᱜ ᱠᱟᱹᱱᱟᱹᱧ᱾ ᱡᱟᱦᱟᱱᱟᱜ ᱮᱢ ᱤᱢᱟᱹᱧᱟ, ᱚᱱᱟᱜᱤᱧ ᱚᱠᱟ ᱞᱮᱠᱟ ᱥᱤᱵᱤᱞ ᱥᱮ? ᱛᱚ, ᱡᱷᱚᱛᱚ ᱫᱤᱱ ᱞᱮᱠᱟ ᱜᱮ ᱛᱮᱦᱮᱧ ᱦᱚᱸ ᱰᱟᱹᱝᱨᱤ ᱞᱤᱧ ᱤᱫᱤ ᱦᱚᱴᱚ ᱠᱟᱜ ᱠᱤᱱᱟ᱾ ᱟᱨ ᱱᱚᱜᱼᱚᱭ ᱧᱮᱞ ᱯᱮ ᱢᱤᱫᱴᱟᱝ ᱡᱤᱱᱤᱥ᱾ ᱪᱮᱫ ᱠᱟᱱᱟ ᱢᱟᱥᱮ ᱱᱚᱣᱟ? ᱠᱩᱲᱤᱫ ᱨᱟᱢᱟ᱾ ᱚᱠᱚᱭ ᱠᱚᱯᱮ ᱠᱩᱥᱤᱭᱟᱜᱼᱟ ᱯᱮ? ᱟᱹᱣᱨᱤ ᱵᱤᱞᱤᱜᱼᱟ᱾ ᱟᱹᱣᱨᱤ ᱵᱤᱞᱤᱜᱼᱟ, ᱡᱚᱡᱚ ᱦᱚᱸ ᱟᱹᱣᱨᱤ ᱡᱚᱡᱚᱜᱼᱟ᱾ ᱠᱩᱲᱤᱫ ᱨᱟᱢᱟ᱾ ᱟᱫᱚ ᱦᱮᱡ ᱟᱠᱟᱱᱟᱞᱤᱧ, ᱛᱮᱦᱮᱧ ᱫᱚ ᱮᱴᱟᱜ ᱥᱮᱱ ᱞᱤᱧ ᱦᱮᱡ ᱟᱠᱟᱱᱟ᱾ ᱟᱨ ᱱᱚᱜᱼᱚᱭ ᱧᱮᱞ ᱯᱮ ᱥᱮ, ᱧᱮᱞ ᱜᱮ ᱧᱮᱞᱚᱜ ᱠᱟᱱᱟ ᱜᱷᱟᱥ ᱜᱷᱟᱥ, ᱠᱤᱱᱛᱩ ᱜᱷᱟᱥ ᱫᱚ ᱵᱟᱹᱪᱩᱜ ᱟᱱᱟ, ᱯᱩᱨᱟᱹ ᱤᱭᱟᱹ ᱪᱟᱵᱟ ᱟᱠᱟᱱᱟ᱾ ᱰᱟᱹᱝᱨᱤ ᱪᱤᱠᱟᱹ ᱛᱮᱠᱤᱱ ᱵᱤᱫ ᱛᱟᱹᱞᱤᱧᱟ ᱱᱟᱦᱟᱜ ᱛᱮᱦᱮᱧ ᱫᱚ᱾ ᱦᱤᱡᱩᱜ ᱢᱮ ᱜᱚ᱾ ᱱᱚᱣᱟ ᱵᱟᱹᱫᱽ ᱠᱚᱫᱚ ᱯᱩᱲᱤᱭᱟᱹ ᱠᱚ ᱫᱚᱦᱚ ᱟᱠᱟᱫᱼᱟ ᱠᱚ ᱥᱮ, ᱟᱫᱚ ᱦᱚᱲᱟᱜ ᱵᱟᱹᱫᱽ ᱜᱮ᱾ ᱟᱫᱚ ᱟᱹᱞᱤᱧ ᱜᱮᱞᱤᱧ ᱱᱚᱣᱟ ᱠᱚᱨᱮ ᱞᱤᱧ ᱪᱟᱹᱰᱭᱟᱹᱣ ᱵᱟᱲᱟᱭᱮᱫ ᱠᱚᱣᱟ᱾ ᱡᱟᱦᱟᱸ ᱨᱮᱜᱮ ᱛᱚ ᱜᱟᱹᱭ ᱜᱷᱟᱥ ᱠᱚ ᱧᱟᱢ ᱞᱮᱠᱷᱟᱱ ᱦᱩᱭᱱᱟ, ᱡᱚᱢ ᱞᱮᱠᱷᱟᱱ ᱠᱤᱱ ᱦᱩᱭᱱᱟ, ᱵᱤ ᱞᱮᱱᱠᱷᱟᱱ ᱠᱤᱱ ᱦᱩᱭᱱᱟ᱾ ᱟᱫᱚ ᱱᱚᱛᱮ ᱞᱤᱧ ᱟᱹᱜᱩ ᱟᱠᱟᱫ ᱠᱤᱱᱟ᱾ ᱟᱨ ᱱᱚᱜᱼᱚᱭ ᱡᱚᱡᱚ, ᱚᱠᱚᱭ ᱠᱚ ᱡᱚᱡᱚ ᱯᱮ ᱠᱩᱥᱤᱭᱟᱜᱼᱟ? ᱡᱚᱡᱚ ᱫᱟᱨᱮ ᱦᱚᱸ ᱱᱚᱜᱼᱚᱭ ᱱᱚᱰᱮ, ᱢᱟᱱᱮ ᱠᱩᱫ, ᱡᱚᱡᱚ, ᱡᱷᱚᱛᱚ ᱞᱮᱠᱟᱱ ᱡᱤᱱᱤᱥ ᱜᱮ ᱢᱮᱱᱟᱜ ᱜᱮᱭᱟ ᱱᱚᱣᱟ ᱥᱩᱨ ᱥᱩᱨ ᱛᱮ᱾ ᱛᱮᱦᱮᱧ ᱫᱚ ᱟᱫᱚ ᱱᱤᱜᱼᱤ ᱱᱤᱝᱠᱟᱹ ᱜᱮ ᱟᱹᱞᱤᱧ ᱫᱚ ᱱᱟᱦᱟᱜ᱾ ᱚᱠᱟ ᱥᱮᱱᱮᱢ ᱪᱟᱞᱟᱜ ᱠᱟᱱᱟ? ᱦᱮᱸ? ᱨᱟᱣᱩᱱᱰ ᱛᱚᱨᱟᱭᱟᱞᱟᱝ? ᱪᱚᱞᱚ ᱛᱚᱵᱮ᱾ ᱦᱟᱯᱮ ᱟᱹᱞᱤᱧ ᱫᱚ ᱯᱚᱲᱤᱭᱟ ᱠᱚᱞᱤᱧ ᱧᱮᱞ ᱛᱚᱨᱟ ᱞᱮᱜᱮ ᱟᱨ ᱚᱠᱟ ᱨᱮᱞᱤᱧ ᱪᱟᱹᱰᱭᱟᱹᱣ ᱠᱤᱱᱟ ᱜᱟᱯᱟ ᱱᱟᱦᱟᱜ᱾ ᱢᱟᱱᱮ ᱛᱮᱦᱮᱧᱟᱜ ᱡᱚᱢᱟᱜ ᱢᱟ ᱱᱟᱦᱟᱜ ᱦᱩᱭᱮᱱ ᱛᱟᱹᱠᱤᱱᱟ, ᱜᱟᱯᱟ ᱯᱟᱹᱨᱤ ᱚᱠᱟᱨᱮ? ᱱᱚᱜᱼᱚ ᱱᱚᱝᱠᱟ ᱛᱚ ᱤᱨ ᱠᱟᱜᱼᱟ ᱠᱚ, ᱢᱮᱥᱤᱱ ᱛᱮᱠᱚ ᱫᱟᱞ ᱦᱚᱪᱚ ᱠᱟᱜᱼᱟ ᱱᱟᱦᱟᱜ᱾ ᱱᱤᱭᱟᱹ ᱠᱚᱨᱮ ᱱᱚᱜᱼᱚ ᱱᱚᱝᱠᱟ, ᱟᱨ ᱞᱟᱸᱰᱟ ᱠᱚᱫᱚ ᱟᱹᱰᱤ ᱪᱮᱛᱟᱱ ᱨᱮᱜᱮ ᱢᱮᱱᱟᱜᱼᱟ᱾ ᱩᱱᱟᱹᱜ ᱫᱤᱱ ᱜᱮᱥᱮ ᱤᱭᱟᱹᱛᱮ ᱫᱟᱞ ᱦᱩᱭᱩᱜ ᱠᱟᱱ ᱛᱟᱦᱮᱱ, ᱱᱤᱡᱮᱛᱮ ᱚᱲᱟᱜ ᱠᱚᱨᱮ ᱛᱚ᱾ ᱯᱩᱨᱟᱹ ᱞᱟᱛᱟᱨ ᱠᱷᱚᱱᱟᱜ ᱵᱚᱱ ᱜᱮᱫᱮᱫ ᱛᱟᱦᱮᱱ, ᱱᱮᱛᱟᱨ ᱫᱚ ᱪᱮᱛᱟᱱ ᱨᱮᱜᱮ ᱠᱚ ᱜᱮᱫᱮᱜᱼᱟ ᱠᱚ᱾ ᱟᱞᱮᱭᱟᱜ ᱦᱩᱲᱩ ᱦᱚᱸ ᱵᱤᱞᱤᱜ ᱠᱟᱱᱟ ᱥᱮ ᱪᱮᱫ? ᱵᱟᱹᱫᱽ ᱞᱟᱝ ᱧᱮᱞ ᱛᱚᱨᱟᱭ ᱛᱟᱞᱟᱝᱟ᱾ ᱢᱩᱥᱠᱤᱞ ᱜᱮ ᱵᱩᱡᱷᱟᱹᱜ ᱠᱟᱱᱟ, ᱡᱷᱟᱹᱞ ᱧᱚᱜ ᱜᱮᱭᱟ᱾ ᱪᱚᱞᱚ ᱴᱷᱤᱠ ᱜᱮᱭᱟ, ᱟᱫᱚ ᱪᱮᱫ ᱤᱧ ᱢᱮᱱᱟ, ᱱᱤᱜᱼᱤ ᱱᱤᱝᱠᱟᱹ ᱜᱮ ᱟᱹᱞᱤᱧ ᱫᱚ ᱦᱟᱲᱟᱢ ᱵᱩᱰᱷᱤ᱾ ᱜᱚᱴᱟ ᱱᱮᱜᱼᱮ ᱱᱚᱰᱮ ᱠᱷᱟᱱ ᱜᱮᱛᱚ ᱱᱚᱣᱟ ᱵᱤ ᱠᱚᱜᱼᱟ ᱦᱩᱱᱟᱹᱝ᱾ ᱱᱚᱰᱮᱱᱟᱜ ᱟᱹᱰᱤ ᱪᱮᱦᱨᱟ ᱜᱷᱟᱥ ᱠᱚᱠᱚ ᱤᱨᱮᱜᱼᱟ ᱠᱚ, ᱱᱚᱰᱮᱱᱟᱜ ᱫᱚ ᱦᱩᱱᱟᱹᱝ ᱯᱩᱴᱩᱨ ᱪᱟᱵᱟ ᱟᱠᱟᱫ ᱠᱚ, ᱤᱨ ᱠᱟᱜᱼᱟ ᱠᱚ᱾ ᱱᱮᱜᱼᱮ ᱦᱩᱲᱩ ᱠᱚ ᱵᱤᱞᱤ ᱵᱟᱲᱟᱜ ᱠᱟᱱ ᱛᱟᱠᱚᱣᱟ᱾ ᱱᱚᱣᱟ ᱫᱚ ᱚᱠᱚᱭᱟᱜ ᱪᱚᱝ, ᱦᱮᱲᱦᱮᱫ ᱦᱚᱸ ᱵᱟᱠᱚ ᱦᱮᱲᱦᱮᱫ ᱟᱠᱟᱫᱼᱟ ᱠᱚ᱾ ᱜᱷᱟᱥ ᱜᱮ ᱯᱮᱨᱮᱡ ᱪᱟᱵᱟ ᱟᱠᱟᱱᱟ᱾ ᱦᱟᱯᱮ ᱱᱟᱦᱟᱜ ᱯᱟᱲᱜᱟ ᱯᱩᱲᱜᱩᱭ ᱛᱟᱲᱟᱢ ᱤᱫᱤ ᱠᱮᱫ ᱛᱟᱹᱞᱤᱧᱟ, ᱤᱧ ᱦᱚᱸᱧ ᱯᱟᱸᱡᱟ ᱟᱠᱟᱫᱮᱭᱟ, ᱫᱚᱢᱮ ᱥᱚᱠᱛᱚ ᱞᱟᱴᱟ ᱟᱠᱟᱱᱟ, ᱟᱲᱮ ᱦᱚᱸ ᱵᱟᱭ ᱧᱮᱞᱚᱜ ᱠᱟᱱᱟ᱾ ᱦᱚᱨ ᱞᱤᱧ ᱯᱟᱸᱡᱟᱭᱮᱫᱼᱟ᱾ ᱟᱡ ᱢᱟᱭ ᱪᱟᱞᱟᱣᱮᱱ, ᱥᱟᱲᱜᱚᱢ ᱯᱟᱨᱚᱢ ᱤᱫᱤ ᱠᱮᱫ, ᱟᱨ ᱤᱧ ᱫᱚ ᱜᱷᱟᱥ ᱵᱟᱥᱮ ᱜᱮᱫ ᱞᱮᱠᱷᱟᱱ ᱦᱚᱸ ᱯᱩᱨᱟᱹ᱾ ᱵᱟᱵᱟᱨᱮ, ᱱᱚᱣᱟ ᱫᱚ ᱦᱩᱲᱩ, ᱪᱮᱫ ᱦᱩᱲᱩ ᱱᱚᱝᱠᱟ ᱫᱚ ᱪᱟᱥ ᱟᱠᱟᱫᱼᱟ ᱠᱚ, ᱯᱩᱨᱟᱹ ᱩᱥᱩᱞ ᱟᱠᱟᱱ ᱫᱚ᱾ ᱦᱚᱲ ᱯᱟᱨᱚᱢ, ᱤᱧ ᱥᱚᱢᱟᱱ ᱫᱚ ᱦᱩᱭ ᱩᱛᱟᱹᱨᱚᱜᱼᱟ ᱯᱟᱞᱮᱱ᱾ ᱦᱟᱱᱮ ᱦᱟᱱᱟ ᱠᱚᱢᱟ ᱜᱤᱛᱤᱡ ᱪᱟᱵᱟᱭᱮᱱ ᱛᱟᱠᱚᱣᱟ᱾ ᱜᱮᱞᱮ ᱫᱚ ᱵᱟᱹᱠᱤ ᱟᱹᱰᱤ ᱵᱮᱥ ᱜᱮᱞᱮ ᱟᱠᱟᱱ ᱛᱟᱠᱚᱣᱟ᱾ ᱧᱮᱞ ᱟᱛᱮ ᱜᱚ, ᱡᱟᱦᱟᱱ ᱠᱩᱫ ᱠᱚᱠᱚ ᱛᱟᱦᱮᱱᱟ᱾ ᱪᱚᱞᱚ, ᱢᱟᱲᱟᱝ ᱠᱟᱱ ᱛᱟᱹᱞᱤᱧᱟ᱾ ᱤᱧ ᱱᱚᱛᱮᱱᱟᱜ ᱱᱩᱱᱟᱹᱜ ᱯᱩᱱ ᱥᱮᱨᱢᱟᱧ ᱦᱩᱭᱩᱜ ᱠᱟᱱᱟ, ᱱᱚᱛᱮᱱᱟᱜ ᱡᱟᱭᱜᱟ ᱵᱟᱹᱧ ᱧᱮᱞ ᱟᱠᱟᱫ ᱯᱮ, ᱚᱠᱟ ᱥᱮᱱ ᱛᱮᱱᱟᱜ ᱮ ᱩᱰᱩᱠ ᱤᱧ ᱠᱟᱱᱟ᱾ ᱞᱟᱴᱟ ᱜᱤᱧ ᱧᱮᱞᱮᱜᱼᱟ ᱜᱚᱴᱟ᱾ ᱪᱮᱫ ᱞᱮᱠᱟᱱ ᱡᱟᱭᱜᱟ? ᱦᱟᱱᱛᱮ ᱵᱟᱵᱟ ᱛᱟᱠᱚ ᱥᱮᱱ ᱫᱚ ᱛᱤᱸᱜᱩ ᱟᱛᱮᱢ ᱠᱚᱭᱚᱜ ᱠᱟᱜ ᱠᱷᱟᱱ ᱜᱚᱴᱟ ᱜᱮ ᱯᱩᱨᱟᱹ ᱯᱞᱮᱱ ᱯᱚᱲᱤᱭᱟ ᱜᱮᱢ ᱧᱮᱞᱟ᱾ ᱱᱮᱛᱟᱨ ᱜᱮ ᱟᱨᱚ ᱥᱚᱨᱠᱟᱨᱤ ᱫᱟᱨᱮ ᱨᱚᱦᱚᱭᱮᱫ ᱛᱮ ᱤᱭᱟᱹ ᱧᱚᱜ ᱠᱟᱱᱟ᱾ ᱦᱟᱹᱠᱩ ᱯᱟᱴᱟ ᱠᱚ ᱵᱟᱹᱭᱥᱟᱹᱣ ᱠᱟᱜᱼᱟ ᱥᱮ, ᱠᱚᱭᱚᱜ ᱢᱮᱥᱮ᱾ ᱵᱟᱠᱷᱟᱱ ᱛᱮᱦᱮᱧ ᱫᱚᱞᱟᱝ ᱠᱩᱢᱵᱽᱲᱩᱜᱼᱟ᱾ ᱫᱟᱜ ᱜᱮ ᱯᱟᱨᱚᱢ ᱟᱠᱟᱱᱟ᱾ ᱱᱚᱣᱟ ᱰᱚᱵᱷᱟᱜ ᱠᱚᱨᱮ ᱵᱟᱢ ᱟᱨᱮᱡ ᱠᱚᱣᱟ ᱦᱟᱹᱠᱩ ᱠᱚ᱾ ᱡᱟᱹᱯᱩᱫ ᱮᱱᱟ᱾ ᱛᱮᱦᱮᱧ ᱱᱟᱦᱟᱜ ᱯᱷᱟᱥᱴ ᱴᱟᱭᱤᱢ ᱱᱚᱣᱟ ᱟᱹᱛᱩ ᱨᱮᱱᱟᱜ ᱤᱧ ᱧᱮᱞᱮᱜᱼᱟ ᱱᱚᱠᱥᱟ᱾ ᱢᱟᱱᱮ, ᱡᱟᱦᱟᱸ ᱛᱤᱱᱟᱹᱜ ᱰᱟᱹᱝᱨᱤ ᱪᱟᱹᱰᱤᱭᱟᱹᱣ ᱪᱟᱹᱰᱤᱭᱟᱹᱣ ᱛᱮᱜᱮ ᱧᱮᱞ ᱦᱚᱪᱚ ᱠᱟᱹᱫᱤᱧᱟᱭ᱾ ᱟᱨ ᱵᱟᱠᱷᱟᱱ ᱢᱟ ᱚᱠᱟ ᱛᱮᱦᱚᱸ ᱫᱟᱬᱟᱱ ᱵᱟᱭ ᱤᱫᱤ ᱠᱟᱹᱫᱤᱧᱟ ᱟᱹᱛᱩ ᱥᱮᱫ ᱛᱮᱢᱟ᱾ ᱛᱮᱦᱮᱧᱮ ᱧᱮᱞ ᱦᱚᱪᱚᱧ ᱠᱟᱱᱟ᱾ ᱦᱮᱸ? ᱧᱮᱞ ᱡᱟᱭᱜᱟ ᱫᱚ ᱵᱟᱝ ᱨᱮᱦᱚᱸ, ᱟᱫᱚ ᱵᱟᱢ ᱧᱮᱞ ᱦᱚᱪᱚ ᱠᱤᱧᱟ ᱥᱮ, ᱵᱟᱠᱷᱟᱱ ᱟᱹᱛᱩ ᱨᱮᱜᱮᱧ ᱟᱫ ᱠᱚᱣᱟ᱾ ᱡᱟᱦᱟᱸᱭ ᱡᱩᱫᱤ ᱱᱚᱛᱮ ᱰᱚᱰᱮ ᱟᱹᱜᱩ ᱠᱟᱹᱧ ᱠᱷᱟᱱ ᱢᱟ ᱟᱨ ᱨᱩᱣᱟᱹᱲ ᱦᱚᱸ ᱵᱟᱹᱧ ᱫᱟᱲᱮᱭᱟᱜᱼᱟ᱾ ᱢᱟ ᱡᱟᱦᱟᱸᱭ ᱦᱚᱨᱮᱢ ᱧᱮᱞ ᱠᱟᱜ ᱨᱮᱥᱮ ᱜᱚᱴᱟ ᱜᱮᱛᱚ ᱞᱟᱴᱟ ᱞᱟᱴᱟᱢ ᱧᱮᱞᱟ, ᱦᱚᱨ ᱜᱮ ᱵᱟᱢ ᱧᱮᱞ ᱧᱟᱢᱟ᱾ ᱚᱠᱟ ᱥᱮᱱ ᱛᱮᱢ ᱩᱰᱩᱠᱚᱜᱼᱟ? ᱵᱤᱨ ᱜᱟᱡᱟᱲ ᱞᱮᱠᱟᱢ ᱵᱩᱡᱷᱟᱹᱣ ᱪᱟᱵᱟᱭᱟ᱾ ᱵᱤᱨ ᱫᱚ ᱵᱟᱹᱪᱩᱜ ᱟᱱᱟ, ᱥᱟᱠᱟᱢ ᱫᱟᱹᱛᱟᱹᱱᱤ ᱠᱚᱫᱚ ᱵᱟᱢ ᱯᱟᱲᱟᱜᱼᱟ, ᱦᱮᱸ, ᱞᱟᱴᱟ ᱫᱚ ᱥᱚᱠᱛᱚ ᱞᱟᱴᱟ᱾ ᱞᱟᱝ ᱩᱰᱩᱠ ᱮᱱᱟ᱾ ᱡᱟᱦᱮᱨ ᱠᱩᱧ ᱱᱚᱜᱼᱚᱭ ᱛᱟᱞᱟ᱾ ᱡᱟᱦᱮᱨ ᱨᱮ ᱵᱚᱸᱜᱟ ᱵᱩᱨᱩ ᱠᱚ ᱦᱩᱭᱩᱜ ᱥᱚᱢᱚᱭ ᱚᱱᱟ ᱠᱩᱧ ᱠᱚ ᱫᱟᱜ ᱜᱮ ᱫᱟᱜ ᱞᱮ ᱨᱟᱠᱟᱵᱟ᱾ ᱡᱟᱦᱮᱨ ᱠᱩᱧ ᱠᱟᱱ ᱛᱟᱞᱮᱭᱟ ᱱᱚᱣᱟ ᱫᱚ᱾ ᱩᱱᱟᱹᱜ ᱫᱤᱱ ᱫᱚ ᱱᱚᱰᱮ ᱠᱷᱚᱱᱟᱜ ᱜᱮ ᱫᱟᱜ ᱠᱚ ᱧᱩᱭᱮᱫ ᱛᱟᱦᱮᱱ ᱢᱟᱥᱮ ᱟᱹᱛᱩ ᱨᱮᱱ ᱦᱚᱲ᱾ ᱱᱮᱛᱟᱨ ᱫᱚ ᱡᱟᱨ ᱡᱮᱢᱚᱱ ᱚᱲᱟᱜ ᱨᱮᱠᱚ ᱵᱮᱵᱚᱥᱛᱷᱟ ᱟᱱ ᱫᱚ᱾